ᱛᱤᱥ ᱨᱮ ᱧᱮᱯᱮᱞ ᱵᱟᱝᱟ, ᱛᱤᱥ ᱨᱮ ᱨᱚᱯᱚᱲ ᱵᱟᱝᱟ, ᱥᱟᱞᱟᱥ ᱧᱮᱯᱮᱞ ᱱᱟᱣᱟ ᱯᱮᱲᱟ᱾ ᱟᱪᱪᱷᱟ ᱜᱚᱢᱠᱮ, ᱟᱹᱵᱤᱱᱟᱜ ᱩᱯᱨᱩᱢ ᱠᱟᱹᱡ ᱞᱤᱧ ᱵᱟᱰᱟᱭ ᱫᱟᱲᱮᱭᱟᱜᱼᱟ, ᱢᱮᱱᱫᱚ ᱧᱩᱛᱩᱢ ᱱᱟᱦᱟᱜ? ᱟᱹᱞᱤᱧᱟᱜ ᱧᱩᱛᱩᱢ ᱫᱚ ᱦᱩᱭᱩᱜ ᱠᱟᱱᱟ ᱥᱤᱝᱜᱟᱨ ᱵᱮᱱᱤ ᱢᱟᱫᱷᱚᱵᱚ᱾ ᱟᱪᱪᱷᱟ, ᱟᱹᱰᱤ ᱟᱹᱰᱤ ᱥᱟᱨᱦᱟᱣ ᱜᱚᱢᱠᱮ᱾ ᱛᱚ ᱡᱟᱦᱳ, ᱟᱪᱪᱷᱟ, ᱟᱹᱞᱤᱧ ᱡᱟᱦᱟᱸ ᱠᱚᱞᱤᱧ ᱧᱮᱞ ᱵᱟᱲᱟ ᱠᱮᱜᱼᱟ, ᱢᱮᱱᱫᱚ ᱡᱟᱦᱟᱸᱭ ᱠᱚ ᱞᱟᱹᱭᱮᱜᱼᱟ ᱟᱹᱵᱤᱱ ᱟᱹᱰᱤ ᱱᱟᱯᱟᱭ ᱱᱟᱯᱟᱭ ᱵᱤᱱ ᱥᱮᱨᱮᱧᱮᱜᱼᱟ, ᱪᱮᱫ ᱱᱚᱣᱟ ᱫᱚ ᱥᱟᱹᱨᱤ ᱜᱮ? ᱦᱚᱸ, ᱥᱟᱹᱨᱤ ᱜᱮ᱾ ᱟᱪᱪᱷᱟ, ᱟᱹᱵᱤᱱᱟᱜ ᱢᱚᱪᱟᱛᱮ, ᱢᱮᱱᱫᱚ ᱟᱹᱵᱤᱱ ᱫᱟᱨᱟᱭ ᱛᱮ ᱪᱮᱫ ᱥᱮᱨᱮᱧ ᱠᱚ ᱚᱱᱠᱟ ᱯᱟᱵᱽᱞᱤᱥ ᱦᱩᱭ ᱟᱠᱟᱱᱟ, ᱡᱟᱦᱟᱸ ᱵᱤᱱ ᱢᱮᱱᱟ? ᱟᱹᱞᱤᱧᱟᱜ ᱫᱟᱨᱟᱭ ᱛᱮ ᱥᱮᱨᱮᱧ, ᱢᱟᱱᱮ ᱚᱞ ᱟᱠᱟᱫ ᱞᱤᱧ ᱟᱹᱞᱤᱧ ᱜᱮ᱾ ᱟᱪᱪᱷᱟ᱾ ᱢᱟᱱᱮ ᱞᱮᱰᱤᱥ ᱴᱮᱥᱴ ᱡᱟᱦᱟᱱᱟᱜ ᱠᱚ ᱢᱮᱛᱟᱜ ᱠᱟᱱᱟ, ᱥᱤᱝᱜᱟᱨ ᱞᱮᱰᱤᱥ ᱴᱮᱥᱴ, ᱢᱟᱱᱮ ᱡᱟᱦᱟᱸ ᱥᱮᱨᱮᱧ ᱦᱚᱸᱞᱤᱧ ᱚᱞᱮᱜᱼᱟ, ᱛᱟᱨᱯᱚᱨ ᱨᱟᱦᱟ ᱦᱚᱸᱞᱤᱧ ᱜᱟᱵᱟᱱᱮᱜᱼᱟ᱾ ᱟᱪᱪᱷᱟ᱾ ᱨᱟᱦᱟ ᱦᱚᱸᱧ ᱜᱟᱵᱟᱱᱮᱜᱼᱟ, ᱡᱟᱦᱟᱸ ᱯᱨᱚᱛᱷᱚᱢ ᱥᱮᱨᱮᱧ, ᱦᱳᱭ, ᱦᱳᱭ᱾ ᱵᱩᱨᱩ ᱢᱟ ᱥᱚᱸᱜᱷᱟ, ᱦᱮᱢᱟᱞ ᱵᱩᱨᱩ ᱡᱤᱭᱟᱹᱲ ᱡᱷᱟᱨᱱᱟ, ᱛᱤᱱᱟᱹᱜ ᱢᱟᱥᱮ ᱨᱤᱞᱟᱹᱢᱟᱞᱟ, ᱢᱟᱭᱟᱵᱚᱛᱤ ᱥᱟᱞᱟᱜ ᱞᱤᱧ ᱵᱷᱚᱭᱮᱥ ᱟᱠᱟᱫᱼᱟ᱾ ᱟᱪᱪᱷᱟ᱾ ᱫᱚᱥᱟᱨ, ᱪᱟᱸᱫᱚ ᱢᱟᱥᱮ ᱞᱟᱹᱭ ᱢᱮ, ᱨᱟᱦᱞᱟ ᱢᱟᱥᱮ ᱞᱟᱹᱭ ᱢᱮ, ᱚᱱᱟ ᱦᱚᱸ ᱟᱹᱞᱤᱧ ᱜᱮᱞᱤᱧ ᱚᱞ ᱟᱠᱟᱫᱼᱟ, ᱵᱷᱚᱭᱮᱥ ᱟᱠᱟᱫᱼᱟᱭ ᱫᱤᱞᱤᱯ᱾ ᱟᱪᱪᱷᱟ᱾ ᱡᱟᱦᱟᱱᱟᱜ ᱞᱤᱴᱟᱹ ᱜᱚᱸᱥᱟᱭ ᱚᱯᱮᱨᱟ ᱨᱮ ᱚᱨᱜᱟᱱ ᱢᱟᱥᱴᱟᱨ ᱫᱤᱞᱤᱯ᱾ ᱟᱪᱪᱷᱟ᱾ ᱩᱱᱤ ᱵᱷᱚᱭᱮᱥ ᱟᱠᱟᱫᱼᱟᱭ᱾ ᱛᱟᱯᱚᱨᱮ ᱥᱮᱨᱢᱟ ᱨᱤᱱᱤᱡ ᱪᱟᱸᱫᱚ ᱛᱟᱞᱟᱨᱮ ᱧᱩᱛᱩᱢᱤᱧ ᱚᱞᱟ, ᱱᱚᱣᱟ ᱦᱚᱸ ᱟᱹᱞᱤᱧᱟᱜ ᱛᱤ ᱛᱮᱞᱤᱧ ᱚᱞ ᱟᱠᱟᱫᱼᱟ, ᱟᱹᱞᱤᱧ ᱜᱮ ᱨᱟᱦᱟ ᱞᱤᱧ ᱜᱟᱵᱟᱱ ᱟᱠᱟᱫᱼᱟ᱾ ᱱᱚᱣᱟ ᱢᱟᱭᱟᱵᱚᱛᱤ ᱟᱨ ᱫᱤᱞᱤᱯ ᱠᱩᱢᱟᱨ ᱠᱤᱱ ᱵᱷᱚᱭᱮᱥ ᱟᱠᱟᱫᱼᱟ᱾ ᱟᱹᱰᱤ ᱟᱹᱰᱤ ᱥᱟᱨᱦᱟᱣ ᱜᱚᱢᱠᱮ᱾ ᱟᱪᱪᱷᱟ, ᱟᱹᱞᱤᱧ ᱞᱤᱧ ᱵᱟᱰᱟᱭ ᱫᱟᱲᱮᱭᱟᱜᱼᱟ, ᱥᱟᱶᱛᱮ ᱫᱤᱥᱚᱢ ᱦᱚᱲ ᱵᱟᱰᱟᱭ ᱥᱟᱱᱟ ᱞᱟᱹᱜᱤᱫ ᱟᱹᱵᱤᱱ ᱪᱮᱫ ᱫᱟᱣ ᱵᱤᱱ ᱮᱢᱚᱜᱼᱟ, ᱢᱮᱱᱫᱚ ᱟᱹᱵᱤᱱᱟᱜ ᱴᱷᱟᱶ ᱚᱠᱟᱨᱮ ᱠᱟᱹᱡ ᱵᱤᱱ ᱞᱟᱹᱭ ᱞᱮᱠᱷᱟᱱ ᱱᱟᱯᱟᱭ ᱠᱚᱜᱼᱟ᱾ ᱟᱹᱞᱤᱧᱟᱜ ᱴᱷᱟᱶ ᱫᱚ ᱦᱩᱭᱩᱜ ᱠᱟᱱᱟ ᱯᱳᱥᱴ ᱥᱩᱨᱫᱷᱟ ᱡᱳᱥᱤᱯᱩᱨ, ᱯᱤᱱ ᱱᱚᱢᱵᱚᱨ 7570, ᱨᱟᱸᱜᱟᱢᱟᱹᱴᱤᱭᱟᱹ᱾ ᱟᱪᱪᱷᱟ, ᱱᱚᱣᱟ ᱫᱚ ᱢᱚᱭᱩᱨᱵᱷᱚᱸᱡᱽ ᱰᱤᱥᱴᱨᱤᱠᱴ, ᱳᱰᱤᱥᱟ᱾ ᱢᱚᱭᱩᱨᱵᱷᱚᱸᱡᱽ᱾ ᱟᱹᱰᱤ ᱟᱹᱰᱤ ᱥᱟᱨᱦᱟᱣ ᱜᱚᱢᱠᱮ᱾ ᱟᱪᱪᱷᱟ, ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱛᱚᱵᱮ ᱠᱷᱟᱱ ᱟᱫᱚ ᱟᱹᱞᱤᱧ ᱞᱤᱧ ᱟᱥᱚᱜᱼᱟ, ᱥᱟᱶᱛᱮ ᱫᱤᱥᱚᱢ ᱦᱚᱲ ᱛᱟᱞᱟᱨᱮ ᱚᱱᱠᱟ ᱪᱮᱫ ᱟᱹᱵᱤᱱᱟᱜ ᱢᱚᱱ, ᱟᱹᱵᱤᱱᱟᱜ ᱨᱟᱹᱥᱠᱟᱹ ᱛᱮ ᱢᱤᱫᱴᱟᱝ ᱵᱟᱨᱭᱟ ᱡᱩᱫᱤ ᱵᱤᱱ ᱥᱮᱨᱮᱧᱟ, ᱨᱤᱭᱮᱞ ᱵᱷᱚᱭᱮᱥ ᱦᱚᱲ ᱠᱚ ᱟᱸᱡᱚᱢ ᱫᱟᱲᱮᱭᱟᱜᱼᱟ, ᱚᱱᱠᱟ ᱦᱩᱭᱩᱜᱼᱟ᱾ ᱜᱚᱢᱠᱮ, ᱢᱟᱥᱮ ᱟᱹᱞᱤᱧ ᱞᱤᱧ ᱱᱮᱦᱚᱨ ᱵᱤᱱᱟ, ᱟᱹᱵᱤᱱᱟᱜ ᱢᱚᱪᱟᱛᱮ, ᱢᱮᱱᱫᱚ ᱟᱹᱵᱤᱱ ᱫᱟᱨᱟᱭ ᱛᱮ ᱚᱱᱠᱟ ᱫᱤᱥᱚᱢ ᱦᱚᱲ ᱠᱚ ᱞᱟᱹᱜᱤᱫ ᱛᱮ ᱢᱤᱫᱴᱟᱝ ᱚᱱᱠᱟᱱᱟᱜ ᱥᱮᱨᱮᱧ ᱵᱤᱱ, ᱨᱤᱭᱮᱞ ᱵᱷᱚᱭᱮᱥ ᱞᱮᱠᱟᱛᱮ, ᱡᱮᱢᱚᱱ ᱟᱠᱚᱣᱟᱜ ᱢᱚᱱᱮ ᱡᱤᱣᱤ ᱨᱮ ᱟᱹᱵᱤᱱ ᱡᱟᱭᱡᱩᱜᱽ ᱞᱟᱹᱜᱤᱫ ᱡᱮᱢᱚᱱ ᱴᱷᱟᱶ ᱵᱤᱱ ᱧᱟᱢ ᱢᱟ ᱢᱮᱱᱛᱮ ᱞᱤᱧ ᱱᱮᱦᱚᱨ ᱵᱤᱱᱟ᱾ ᱟᱫᱚ ᱪᱮᱫ ᱱᱤᱛᱚᱜ ᱚᱱᱠᱟ ᱵᱤᱱ ᱥᱮᱨᱮᱧ ᱫᱟᱲᱮᱭᱟᱜᱼᱟ? ᱠᱟᱹᱡ ᱞᱤᱧ ᱦᱚᱞᱚ ᱠᱚᱪᱮ ᱧᱚᱜᱮᱫ ᱵᱤᱱᱟ᱾ ᱟᱪᱪᱷᱟ, ᱛᱚᱵᱮ ᱫᱚ ᱢᱟᱥᱮ᱾ ᱮᱦᱚᱵᱮᱜᱼᱟ ᱞᱤᱧ ᱛᱚᱵᱮ? ᱦᱚᱸ ᱜᱚᱢᱠᱮ, ᱢᱟ ᱮᱦᱚᱵ ᱫᱟᱲᱮᱭᱟᱜ ᱵᱤᱱ᱾ ᱟᱢ ᱠᱚ ᱡᱟᱶᱟᱭᱮᱫ ᱢᱮ ᱜᱟᱛᱮ, ᱫᱤᱥᱚᱢ ᱯᱟᱨᱚᱢ ᱫᱤᱥᱚᱢ ᱨᱮ᱾ ᱟᱢ ᱠᱚ ᱡᱟᱶᱟᱭᱮᱫ ᱢᱮ ᱜᱟᱛᱮ, ᱫᱤᱥᱚᱢ ᱯᱟᱨᱚᱢ ᱫᱤᱥᱚᱢ ᱨᱮ᱾ ᱛᱤᱥ ᱨᱮ ᱧᱮᱯᱮᱞ ᱵᱟᱝᱟ, ᱛᱤᱥ ᱨᱮ ᱨᱚᱯᱚᱲ ᱵᱟᱝᱟ, ᱥᱟᱞᱟᱥ ᱧᱮᱯᱮᱞ ᱱᱟᱣᱟ ᱯᱮᱲᱟ ᱥᱟᱞᱟ, ᱥᱟᱞᱟᱥ ᱧᱮᱯᱮᱞ ᱱᱟᱣᱟ ᱯᱮᱲᱟ ᱥᱟᱞᱟ᱾ ᱵᱩᱥᱟᱹᱲ ᱜᱩᱞᱟᱹᱪᱤ ᱵᱟᱦᱟ ᱢᱟᱞᱟ, ᱦᱚᱴᱚᱜ ᱨᱮ ᱟᱢ ᱠᱚ ᱟᱨᱟᱣᱟᱢᱟ, ᱦᱚᱴᱚᱜ ᱨᱮ ᱟᱢ ᱠᱚ ᱟᱨᱟᱣᱟᱢᱟ᱾ ᱨᱟᱹᱦᱤ ᱪᱟᱹᱣᱰᱟᱹᱞ ᱪᱮᱛᱟᱱᱟᱢ ᱠᱚ ᱤᱫᱤ ᱢᱮᱭᱟ, ᱟᱢ ᱠᱚ ᱡᱟᱶᱟᱭᱮᱫ ᱢᱮ ᱜᱟᱛᱮ, ᱫᱤᱥᱚᱢ ᱯᱟᱨᱚᱢ ᱫᱤᱥᱚᱢ ᱨᱮ᱾ ᱛᱤᱥ ᱨᱮ ᱧᱮᱯᱮᱞ ᱵᱟᱝᱟ, ᱛᱤᱥ ᱨᱮ ᱨᱚᱯᱚᱲ ᱵᱟᱝᱟ, ᱥᱟᱞᱟᱥ ᱧᱮᱯᱮᱞ ᱱᱟᱣᱟ ᱯᱮᱲᱟ ᱥᱟᱞᱟ, ᱥᱟᱞᱟᱥ ᱧᱮᱯᱮᱞ ᱱᱟᱣᱟ ᱯᱮᱲᱟ ᱥᱟᱞᱟ᱾ ᱟᱹᱰᱤ ᱟᱹᱰᱤ ᱥᱟᱨᱦᱟᱣ ᱜᱚᱢᱠᱮ᱾ ᱱᱚᱝᱠᱟᱱᱟᱜ ᱠᱚ ᱚᱠᱟ ᱞᱮᱠᱟ ᱛᱮᱵᱤᱱ ᱜᱟᱵᱟᱱ ᱫᱟᱲᱮᱭᱟᱜ ᱠᱟᱱᱟ, ᱢᱟᱥᱮ ᱠᱟᱹᱡ ᱟᱹᱵᱤᱱᱟᱜ ᱚᱯᱤᱱᱤᱭᱚᱱ ᱞᱤᱧ ᱵᱟᱰᱟᱭᱟ᱾ ᱱᱚᱣᱟ ᱨᱮ ᱢᱟᱱᱮ ᱜᱤᱫᱽᱨᱟᱹ ᱠᱷᱚᱱ ᱜᱮ ᱛᱟᱹᱞᱤᱧ ᱤᱱᱴᱟᱨᱮᱥᱴ ᱢᱮᱱᱟᱜᱼᱟ᱾ ᱟᱪᱪᱷᱟ᱾ ᱡᱟᱦᱟᱸ ᱡᱮ ᱠᱚ ᱢᱮᱛᱟᱜ ᱠᱟᱱᱟ ᱞᱮᱰᱤ ᱴᱮᱥᱴ, ᱦᱳᱭ᱾ ᱢᱟᱱᱮ ᱦᱚᱲᱟᱜ ᱵᱷᱚᱨᱥᱟ ᱨᱮ ᱵᱟᱹᱞᱤᱧ ᱛᱟᱦᱮᱱᱟ᱾ ᱦᱳᱭ᱾ ᱟᱹᱞᱤᱧ ᱫᱚ ᱟᱹᱞᱤᱧ ᱛᱮᱫ ᱛᱮᱜᱮ ᱨᱟᱦᱟ ᱞᱤᱧ ᱜᱟᱵᱟᱱᱟ, ᱟᱹᱞᱤᱧ ᱛᱮᱫ ᱛᱮᱜᱮ ᱞᱤᱧ ᱚᱞᱟ᱾ ᱦᱳᱭ᱾ ᱛᱟᱯᱚᱨᱮ ᱥᱮᱨᱮᱧ ᱦᱚᱸ ᱟᱹᱞᱤᱧ ᱜᱮᱞᱤᱧ ᱥᱮᱨᱮᱧᱟ᱾ ᱟᱸᱡᱚᱢ ᱟᱠᱟᱫ ᱜᱮᱭᱟ ᱵᱤᱱ, ᱡᱟᱦᱟᱸ ᱡᱮ ᱦᱮᱢᱟᱞ ᱵᱩᱨᱩ ᱡᱤᱭᱟᱹᱲ ᱡᱷᱟᱨᱱᱟ ᱛᱤᱱᱟᱹᱜ ᱢᱟᱥᱮ ᱨᱤᱞᱟᱹᱢᱟᱞᱟ, ᱡᱚᱲᱟᱣ ᱡᱤᱣᱤ ᱛᱚᱯᱚᱞ ᱛᱟᱞᱟᱝ, ᱛᱤᱥ ᱦᱚᱸ ᱵᱟᱞᱟᱝ ᱛᱚᱯᱟᱜᱟᱞᱟᱝ᱾ ᱢᱟᱭᱟᱵᱚᱛᱤ ᱥᱟᱞᱟᱜ ᱡᱟᱦᱟᱸ ᱞᱤᱧ ᱵᱷᱚᱭᱮᱥ ᱟᱠᱟᱫᱼᱟ, ᱚᱱᱟ ᱫᱚ ᱨᱤᱭᱮᱞᱤ ᱟᱹᱞᱤᱧ ᱜᱮᱞᱤᱧ ᱵᱷᱚᱭᱮᱥ ᱟᱠᱟᱫᱼᱟ, ᱟᱹᱞᱤᱧᱟᱜ ᱛᱤ ᱛᱮᱜᱮ ᱞᱤᱧ ᱚᱞ ᱟᱠᱟᱫᱼᱟ᱾ ᱴᱷᱤᱠ ᱜᱮᱭᱟ, ᱛᱚᱵᱮ ᱟᱹᱰᱤ ᱟᱹᱰᱤ ᱥᱟᱨᱦᱟᱣ ᱜᱚᱢᱠᱮ᱾ ᱱᱩᱭ ᱫᱩᱞᱟᱹᱲ ᱫᱚᱨᱭᱟ ᱤᱭᱩᱴᱩᱵᱽ ᱪᱮᱱᱮᱞ ᱢᱟᱨᱟᱝ ᱵᱩᱨᱩ ᱡᱟᱦᱮᱨ ᱟᱭᱳ ᱞᱤᱴᱟᱹ ᱜᱚᱸᱥᱟᱭ ᱴᱷᱮᱱᱮ ᱱᱮᱦᱚᱨᱚᱜ ᱠᱟᱱᱟ, ᱟᱹᱵᱤᱱ ᱟᱨᱦᱚᱸ ᱱᱚᱝᱠᱟ ᱜᱮ ᱫᱟᱣ ᱧᱟᱢ ᱵᱤᱱ ᱟᱨ ᱱᱚᱝᱠᱟ ᱜᱮ ᱡᱮᱢᱚᱱ ᱚᱞ ᱵᱤᱱ ᱟᱨ ᱥᱟᱱᱛᱟᱲ ᱥᱚᱢᱟᱡᱽ ᱨᱮ ᱱᱩᱱᱟᱹᱜ ᱢᱟᱨᱟᱝ ᱵᱷᱩᱨᱠᱟᱹ ᱤᱯᱤᱞ ᱞᱮᱠᱟ ᱚᱯᱮᱞ ᱦᱤᱡᱩᱜ ᱵᱤᱱ, ᱡᱮᱢᱚᱱ ᱛᱮ ᱟᱹᱵᱤᱱᱟᱜ ᱨᱟᱦᱟ ᱡᱟᱭᱡᱩᱜᱽ ᱡᱤᱭᱟᱹᱲ ᱟᱨ ᱵᱷᱚᱭᱮᱥ ᱠᱚ ᱡᱟᱭᱡᱩᱜᱽ ᱜᱮ, ᱢᱟᱱᱮ ᱱᱚᱣᱟ ᱦᱚᱲ ᱟᱸᱡᱚᱢ ᱟᱠᱟ ᱜᱮ ᱛᱟᱦᱮᱱ ᱢᱟᱠᱚ᱾ ᱴᱷᱤᱠ ᱜᱮᱭᱟ, ᱟᱥᱟ ᱢᱟ ᱛᱟᱹᱞᱤᱧ ᱢᱮᱱᱟᱜ ᱜᱮᱭᱟ᱾ ᱟᱨ ᱱᱤᱦᱟᱹᱛ ᱜᱮ ᱱᱟᱦᱟᱜ ᱪᱮᱛᱟᱱ ᱥᱮᱫ ᱜᱮᱵᱚᱱ ᱪᱟᱞᱟᱜ ᱠᱟᱱᱟ ᱢᱮᱱᱛᱮ ᱟᱹᱞᱤᱧᱟᱜ ᱟᱹᱰᱤ ᱟᱹᱰᱤ ᱥᱟᱨᱦᱟᱣ᱾